ᱟᱵᱚ ᱥᱟᱱᱛᱟᱲ ᱥᱚᱢᱟᱡᱽ ᱨᱮᱱᱟᱜ ᱮᱱᱮᱡ ᱥᱮᱨᱮᱧ ᱫᱚ ᱪᱮᱫ ᱩᱱᱟᱹᱜ ᱜᱮ ᱥᱟᱥᱛᱟᱦᱟ? ᱡᱟᱦᱟᱸ ᱨᱮ ᱯᱚᱞᱤᱴᱤᱥᱤᱭᱟᱱ ᱦᱮᱡ ᱮᱱᱟᱭ, ᱮᱱᱮᱡ ᱦᱚᱦᱚ ᱟᱠᱚ ᱢᱟ᱾ ᱡᱟᱦᱟᱱᱟᱜ ᱜᱮ ᱯᱨᱳᱜᱨᱟᱢ ᱦᱩᱭᱱᱟ, ᱥᱟᱱᱛᱟᱲ ᱠᱚ ᱮᱱᱮᱡ ᱦᱚᱦᱚ ᱟᱠᱚ ᱢᱟ᱾ ᱤᱱᱰᱤᱭᱟ ᱨᱮᱫᱚ ᱪᱮᱫ ᱠᱷᱟᱹᱞᱤ ᱥᱟᱱᱛᱟᱲ ᱮᱱᱮᱡ ᱥᱮᱨᱮᱧ ᱜᱮ ᱢᱮᱱᱟᱜᱼᱟ? ᱮᱴᱟᱜ ᱮᱱᱮᱡ ᱥᱮᱨᱮᱧ ᱫᱚ ᱵᱟᱹᱱᱩᱜᱼᱟ? ᱡᱩᱫᱤ ᱮᱴᱟᱜ ᱮᱱᱮᱡ ᱥᱮᱨᱮᱧ ᱢᱮᱱᱟᱜᱼᱟ, ᱮᱱᱠᱷᱟᱱ ᱟᱵᱚ ᱥᱟᱱᱛᱟᱲ ᱜᱮ ᱪᱮᱫᱟᱜ ᱮᱱᱮᱡ ᱥᱮᱨᱮᱧ ᱞᱟᱹᱜᱤᱫ ᱦᱚᱦᱚ ᱟᱵᱚᱱ ᱠᱟᱱᱟ ᱠᱚ? ᱟᱨ ᱠᱤᱪᱷᱩ ᱫᱤᱱ ᱦᱩᱭᱩᱜ ᱢᱟ, 10-15 ᱦᱟᱡᱟᱨ ᱴᱟᱠᱟ ᱮᱢ ᱟᱛᱮ ᱫᱤᱠᱩ ᱠᱚ ᱟᱠᱚᱣᱟᱜ ᱵᱟᱯᱞᱟ ᱠᱚᱨᱮ ᱮᱱᱮᱡ ᱦᱚᱪᱚ ᱵᱚᱱᱟ ᱠᱚ᱾ ᱱᱚᱣᱟ ᱫᱚ ᱥᱟᱱᱛᱟᱲᱤᱭᱟᱜ ᱰᱮᱵᱷᱞᱚᱯᱢᱮᱱᱴ ᱫᱚ ᱵᱟᱝᱟ, ᱱᱚᱣᱟ ᱫᱚ ᱟᱵᱚ ᱥᱟᱱᱛᱟᱲᱤᱭᱟᱜ ᱚᱯᱚᱢᱟᱱ ᱦᱩᱭᱩᱜ ᱠᱟᱱᱟ᱾ ᱟᱨ ᱡᱩᱫᱤ ᱡᱟᱦᱟᱱᱟᱜ ᱠᱚ ᱵᱷᱩᱞᱤᱧ ᱢᱮᱱᱮᱫᱼᱟ, ᱮᱱᱠᱷᱟᱱ ᱫᱚ ᱤᱠᱟᱹ ᱠᱟᱹᱧ ᱯᱮ ᱛᱟᱵᱚᱱ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱤᱭᱟᱹ ᱜᱷᱟᱹᱲᱤᱡ ᱡᱟᱦᱟᱸ ᱫᱚ ᱥᱠᱨᱤᱱ ᱨᱮᱵᱚᱱ ᱧᱮᱞᱮ ᱠᱟᱱᱟ, ᱡᱟᱦᱟᱸ ᱵᱚᱭᱦᱟ, ᱱᱩᱭᱟᱜ ᱢᱤᱫ ᱵᱷᱤᱰᱤᱭᱳ ᱫᱚᱢᱮ ᱡᱟᱹᱥᱛᱤ ᱵᱷᱟᱭᱨᱟᱞᱚᱜ ᱠᱟᱱᱟ᱾ ᱡᱟᱦᱟᱸ ᱞᱮᱠᱟ ᱱᱤᱛ ᱟᱵᱚᱱᱟᱜ ᱥᱟᱶᱛᱟ ᱥᱚᱢᱟᱡᱽ ᱨᱮ, ᱡᱟᱦᱟᱸ ᱞᱮᱠᱟ ᱫᱚ ᱱᱤᱛ ᱟᱵᱚ ᱵᱚᱱ ᱧᱮᱞ ᱮᱫᱟ, ᱥᱟᱱᱛᱟᱲ ᱜᱟᱛᱟᱠ ᱨᱮ ᱥᱟᱱᱛᱟᱲᱟᱜ ᱡᱟᱦᱟᱸ ᱮᱱᱮᱡ ᱥᱮᱨᱮᱧ ᱠᱟᱱᱟ, ᱚᱱᱟᱴᱟᱜ ᱡᱟᱦᱟᱸ ᱨᱮᱜᱮ ᱵᱚᱱ ᱧᱮᱞᱟ, ᱢᱟᱱᱮ ᱥᱚᱥᱛᱟ ᱛᱮ ᱧᱟᱢᱚᱜ ᱠᱟᱱ ᱞᱮᱠᱟ ᱜᱚᱴᱟ ᱯᱟᱲᱟ ᱜᱮ ᱥᱟᱱᱛᱟᱲ ᱠᱚᱣᱟᱜ ᱮᱱᱮᱡ ᱥᱮᱨᱮᱧ ᱠᱚ ᱦᱟᱴ ᱟᱹᱪᱩᱨᱮᱫᱟ᱾ ᱡᱟᱦᱟᱸ ᱫᱚ ᱜᱚᱴᱟ ᱯᱟᱲᱟ, ᱡᱟᱦᱟᱸ ᱞᱮᱠᱟ ᱢᱤᱫᱴᱮᱱ ᱱᱮᱛᱟ ᱢᱚᱱᱛᱨᱤ ᱦᱤᱡᱩᱜ ᱨᱮᱦᱚᱸ ᱚᱸᱰᱮ ᱜᱮᱢ ᱧᱮᱞ ᱠᱚᱣᱟ ᱥᱟᱱᱛᱟᱲ ᱠᱚᱣᱟᱜ ᱡᱟᱦᱟᱸ ᱠᱟᱞᱪᱟᱨ ᱠᱟᱱᱟ, ᱥᱟᱱᱛᱟᱲ ᱠᱚᱣᱟᱜ ᱡᱟᱦᱟᱸ ᱮᱱᱮᱡ ᱥᱮᱨᱮᱧ ᱠᱟᱱᱟ, ᱚᱱᱟ ᱠᱚᱨᱮ ᱦᱚᱸᱠᱚ ᱤᱫᱤᱭᱮᱫᱟ ᱱᱟᱥᱮᱱᱟᱜ ᱯᱩᱭᱥᱟᱹ ᱠᱷᱟᱹᱛᱤᱨ ᱛᱮ᱾ ᱦᱚᱸᱜᱼᱚᱭ ᱱᱚᱝᱠᱟᱱᱟᱜ ᱡᱟᱦᱟᱸ ᱜᱷᱚᱴᱚᱱ, ᱱᱚᱣᱟ ᱜᱷᱚᱴᱚᱱ ᱜᱮ ᱱᱩᱭ ᱵᱚᱭᱦᱟ ᱡᱟᱦᱟᱸ ᱱᱤᱛ ᱵᱚᱱ ᱧᱮᱞᱮ ᱠᱟᱱᱟ ᱥᱠᱨᱤᱱ ᱨᱮ ᱥᱟᱵ ᱨᱟᱠᱟᱵ ᱟᱠᱟᱫᱟᱭ ᱟᱹᱰᱤ ᱪᱮᱦᱨᱟ ᱵᱷᱟᱵᱛᱮ, ᱟᱨ ᱚᱱᱟ ᱱᱤᱛ ᱫᱚᱢᱮ ᱛᱮᱫ ᱜᱮ ᱵᱷᱟᱭᱨᱟᱞ ᱪᱟᱞᱟᱜ ᱠᱟᱱ ᱛᱟᱭᱟ᱾ ᱮᱱᱠᱷᱟᱱ ᱟᱹᱰᱤ ᱵᱮᱥ ᱢᱤᱫ ᱢᱳᱴᱤᱵᱷ ᱠᱟᱱᱟ, ᱡᱩᱣᱟᱹᱱ ᱠᱚᱲᱟ ᱜᱤᱫᱟᱹᱨ ᱠᱟᱱᱟᱭ, ᱡᱩᱣᱟᱹᱱ ᱠᱚᱲᱟ ᱜᱤᱫᱟᱹᱨ ᱠᱚ ᱱᱤᱛ ᱦᱚᱸᱜᱼᱚᱭ ᱱᱚᱝᱠᱟᱱᱟᱜ ᱠᱚ ᱩᱭᱦᱟᱹᱨ ᱮᱫᱟ, ᱟᱹᱰᱤ ᱱᱟᱯᱟᱭ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱳᱭ, ᱡᱚᱦᱟᱨ ᱜᱮ ᱡᱚᱛᱚ ᱠᱚ, ᱤᱧ ᱯᱟᱦᱴᱟ ᱠᱷᱚᱱ ᱥᱟᱹᱜᱩᱱ ᱡᱚᱦᱟᱨ, ᱟᱨ SBN live ᱦᱚᱸ ᱥᱟᱹᱜᱩᱱ ᱡᱚᱦᱟᱨ᱾ ᱪᱚᱞᱚ, ᱮᱱᱠᱷᱟᱱ ᱮᱛᱚᱦᱚᱵ ᱞᱟᱦᱟᱨᱮ ᱱᱟᱥᱮᱱᱟᱜ ᱟᱢᱟᱜ ᱩᱯᱨᱩᱢᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱦᱳᱭ, ᱦᱳᱭ᱾ ᱟᱹᱞᱤᱧ ᱫᱚ ᱱᱟᱦᱟᱜ ᱟᱭᱳ ᱟᱧᱪᱟᱨ ᱫᱩᱞᱟᱹᱲ ᱵᱮᱴᱟ, ᱟᱨ ᱤᱱᱥᱴᱟᱜᱨᱟᱢ ID ᱨᱮᱜᱮ ᱱᱟᱦᱟᱜ ᱱᱚᱣᱟ ᱵᱷᱤᱰᱤᱭᱳ ᱫᱚ ᱵᱷᱟᱭᱨᱟᱞ ᱟᱠᱟᱱᱟ᱾ ᱟᱨ ᱫᱤᱥᱚᱢ ᱫᱚ ᱦᱩᱭᱩᱜ ᱠᱟᱱᱟ ᱳᱰᱤᱥᱟ, ᱳᱰᱤᱥᱟ ᱨᱟᱭᱨᱚᱝᱯᱩᱨ, ᱨᱟᱭᱨᱚᱝᱯᱩᱨ ᱠᱷᱚᱱ 20 ᱠᱤᱞᱳᱢᱤᱴᱟᱨ ᱛᱟᱞᱮ ᱟᱹᱛᱩ ᱫᱚ ᱦᱩᱭᱩᱜᱼᱟ᱾ ᱟᱹᱛᱩ ᱧᱩᱛᱩᱢ ᱫᱚ ᱦᱳᱭ, ᱡᱟᱦᱟᱸ ᱞᱮᱠᱟ ᱩᱲᱤᱥᱥᱟ ᱨᱮᱱᱟᱜ ᱜᱷᱚᱴᱚᱱᱟ ᱪᱮᱫᱟᱜ ᱮᱴᱟᱜ ᱮᱴᱟᱜ ᱡᱟᱭᱜᱟ ᱨᱮᱦᱚᱸ, ᱳᱭᱮᱥᱴ ᱵᱮᱝᱜᱚᱞ, ᱡᱷᱟᱲᱠᱷᱚᱸᱰ, ᱦᱚᱸ ᱡᱟᱦᱟᱸ ᱞᱮᱠᱟ ᱱᱮᱛᱟ ᱢᱚᱱᱛᱨᱤ ᱠᱚ ᱱᱤᱛ ᱡᱟᱦᱟᱸ ᱠᱚ ᱦᱤᱡᱩᱜᱼᱟ, ᱥᱟᱹᱜᱩᱱ ᱫᱟᱨᱟᱢ ᱞᱟᱹᱜᱤᱫ ᱥᱟᱱᱛᱟᱲ ᱠᱚᱜᱮ ᱱᱟᱪᱚᱱᱤᱭᱟᱹ ᱥᱟᱡᱟᱣ ᱠᱟᱛᱮ ᱠᱚ ᱪᱟᱞᱟᱜᱼᱟ᱾ ᱨᱟᱭᱨᱚᱝᱯᱩᱨ ᱨᱮ ᱩᱲᱤᱥᱥᱟ ᱨᱮᱭᱟᱜ ᱜᱷᱚᱴᱚᱱᱟ ᱡᱩᱫᱤᱧ ᱞᱟᱹᱭᱟ, ᱨᱚᱛᱷᱚ ᱡᱟᱛᱨᱟ ᱨᱮ ᱡᱟᱦᱟᱸ ᱞᱮᱠᱟ ᱫᱚ ᱱᱟᱪᱚᱱᱤᱭᱟᱹ ᱠᱟᱛᱮ ᱫᱚᱢᱮ ᱡᱟᱹᱥᱛᱤ ᱠᱚ ᱥᱟᱱᱛᱟᱲ ᱠᱚᱠᱚ ᱮᱱᱮᱡ ᱠᱮᱫᱟ᱾ ᱮᱱᱠᱷᱟᱱ ᱦᱚᱸᱜᱼᱚᱭ ᱱᱚᱣᱟ ᱠᱚ ᱤᱫᱤ ᱠᱟᱛᱮ ᱢᱤᱫᱴᱮᱱ ᱵᱷᱤᱰᱤᱭᱳᱢ ᱛᱮᱭᱟᱨ ᱠᱮᱫᱟ, ᱚᱠᱟ ᱞᱮᱠᱟ ᱩᱭᱦᱟᱹᱨ ᱫᱷᱟᱨᱟ ᱠᱚ ᱱᱤᱛᱚᱜ ᱟᱨ ᱪᱮᱫ ᱞᱮᱠᱟ ᱩᱭᱦᱟᱹᱨ ᱫᱷᱟᱨᱟ ᱠᱟᱛᱮᱢ ᱛᱮᱭᱟᱨ ᱠᱮᱫᱟ? ᱦᱳᱭ, ᱦᱳᱭ, ᱱᱚᱣᱟ ᱫᱚ ᱟᱵᱚ ᱡᱟᱦᱟᱸ ᱧᱮᱞᱮᱫᱼᱟ ᱵᱚᱱ ᱱᱤᱛᱚᱜ, ᱡᱟᱦᱟᱸ ᱨᱮ ᱯᱚᱞᱤᱴᱤᱥᱤᱭᱟᱱ, ᱟᱹᱞᱤᱧ ᱡᱟᱦᱟᱸ ᱞᱮᱠᱟ ᱵᱷᱤᱰᱤᱭᱳ ᱨᱮ ᱢᱮᱱ ᱟᱠᱟᱫ ᱞᱤᱧ, ᱯᱚᱞᱤᱴᱤᱥᱤᱭᱟᱱ ᱠᱚ ᱦᱤᱡᱩᱜ ᱠᱟᱱᱟ ᱠᱚ, ᱚᱸᱰᱮ ᱦᱚᱸ ᱟᱵᱚᱨᱮᱱ ᱱᱟᱦᱟᱜ ᱵᱚᱭᱦᱟ ᱠᱚ ᱠᱤ ᱪᱟᱞᱟᱜ ᱠᱟᱱᱟ ᱠᱚ, ᱮᱱᱮᱡ ᱥᱮᱨᱮᱧ ᱞᱟᱹᱜᱤᱫ ᱪᱟᱞᱟᱜ ᱠᱟᱱᱟ ᱠᱚ᱾ ᱟᱨ ᱱᱚᱜᱼᱚᱭ ᱨᱤᱥᱮᱱᱴᱞᱤ ᱦᱩᱭᱱᱟ ᱨᱚᱛᱷᱚ ᱡᱟᱛᱨᱟ, ᱨᱚᱛᱷᱚ ᱡᱟᱛᱨᱟ ᱨᱮᱦᱚᱸ ᱟᱹᱰᱤ ᱜᱟᱱ ᱡᱟᱭᱜᱟ ᱨᱮ, ᱟᱹᱰᱤ ᱜᱟᱱ ᱡᱟᱭᱜᱟ ᱨᱮ ᱡᱚᱛᱚ ᱨᱩᱨᱩ ᱠᱚ ᱪᱟᱞᱟᱣ ᱮᱱᱟ ᱠᱚ, ᱮᱱᱮᱡ ᱠᱚ ᱪᱟᱞᱟᱣ ᱮᱱᱟ ᱠᱚ᱾ ᱛᱚ ᱚᱱᱟ ᱠᱚ ᱤᱫᱤ ᱛᱮᱜᱮ ᱢᱤᱫᱴᱤᱡ ᱵᱷᱤᱰᱤᱭᱳ ᱞᱤᱧ ᱵᱮᱱᱟᱣ ᱠᱮᱜᱼᱟ᱾ ᱟᱫᱚ ᱯᱟᱵᱽᱞᱤᱠ ᱨᱮᱦᱚᱸ ᱟᱹᱰᱤ ᱜᱟᱱ ᱥᱟᱯᱳᱨᱴ ᱦᱚᱸ ᱮᱢᱚᱜ ᱠᱟᱱᱟ ᱠᱚ, ᱟᱨ ᱠᱤᱪᱷᱤ ᱜᱟᱱ ᱫᱚ ᱱᱚᱣᱟ ᱫᱚ ᱵᱷᱩᱞ ᱠᱟᱛᱷᱟ ᱢᱮᱱᱛᱮ ᱦᱚᱸ ᱞᱟᱹᱭᱮᱜᱼᱟ ᱠᱚ᱾ ᱢᱮᱱᱠᱷᱟᱱ ᱟᱹᱞᱤᱧ ᱱᱚᱣᱟ ᱠᱟᱛᱷᱟ ᱞᱤᱧ ᱢᱮᱱᱮᱜᱼᱟ ᱡᱮ ᱡᱩᱫᱤ ᱯᱚᱞᱤᱴᱤᱥᱤᱭᱟᱱ ᱦᱤᱡᱩᱜ ᱠᱟᱱᱟ ᱠᱚ, ᱮᱱᱠᱷᱟᱱ ᱫᱚ ᱠᱤᱪᱷᱤ ᱜᱟᱱ ᱯᱩᱭᱥᱟᱹ ᱟᱵᱚ ᱮᱢᱟ ᱵᱚᱱ ᱠᱟᱱᱟ ᱠᱚ, 10-15 ᱦᱟᱡᱟᱨ ᱴᱟᱠᱟ ᱮᱢᱟ ᱵᱚᱱ ᱠᱟᱱᱟ ᱠᱚ᱾ ᱡᱩᱫᱤ ᱟᱵᱚ ᱢᱮᱱᱟ ᱵᱚᱱ ᱡᱮ ᱛᱩᱢᱫᱟᱜ ᱨᱩ ᱠᱤᱱ ᱵᱟᱨ ᱦᱚᱲ, ᱢᱤᱱᱤᱢᱟᱢ ᱛᱮ ᱡᱩᱫᱤ ᱵᱚᱱ ᱤᱫᱤᱭᱟ, ᱛᱩᱢᱫᱟᱜ ᱨᱩ ᱵᱟᱨ ᱦᱚᱲ, ᱴᱟᱢᱟᱠ ᱨᱩ ᱵᱟᱨ ᱦᱚᱲ, 10 ᱡᱚᱱ ᱜᱟᱱ ᱮᱱᱮᱡ ᱦᱚᱲ, ᱪᱚᱲᱪᱩᱲᱤ ᱨᱩ ᱵᱟᱞᱟ ᱵᱟᱨ ᱦᱚᱲ ᱜᱟᱱ, ᱮᱱᱠᱷᱟᱱ 10,000 ᱴᱟᱠᱟ ᱛᱤᱱᱟᱹᱜ ᱛᱟᱵᱚᱱ ᱦᱟᱸᱜ ᱦᱩᱭᱩᱜ ᱠᱟᱱᱟ? ᱦᱩᱭᱩᱜ ᱠᱟᱱᱟ, ᱞᱟᱡ ᱟᱹᱥᱩᱞᱚᱜ ᱞᱟᱹᱜᱤᱫ ᱜᱮ ᱪᱟᱞᱟᱜ ᱠᱟᱱᱟ ᱠᱚ᱾ ᱮᱠᱪᱩᱭᱮᱞᱤ ᱨᱮᱫᱚ ᱢᱮᱱ ᱯᱚᱭᱮᱱᱴ ᱫᱚ ᱦᱩᱭᱩᱜ ᱠᱟᱱᱟ ᱚᱱᱮ ᱚᱱᱟᱜᱮ, ᱞᱟᱡ ᱟᱹᱥᱩᱞᱚᱜ ᱞᱟᱹᱜᱤᱫ ᱜᱮ ᱨᱩᱭᱮᱫᱼᱟ ᱠᱚ᱾ ᱠᱤᱱᱛᱩ ᱚᱱᱟ ᱯᱩᱭᱥᱟᱹ ᱦᱚᱸ ᱢᱟᱱᱮ ᱡᱩᱫᱤ ᱦᱟᱹᱴᱤᱧ ᱟᱵᱚᱱ ᱥᱮ ᱯᱷᱚᱱᱰ ᱨᱮ ᱪᱟᱞᱟᱜ ᱠᱟᱱᱟ, ᱛᱤᱱᱟᱹᱜ ᱦᱚᱸ ᱵᱟᱭ ᱦᱩᱭᱩᱜ ᱠᱟᱱᱟ ᱢᱤᱫ ᱫᱤᱱ ᱦᱤᱥᱟᱹᱵ ᱛᱮ᱾ ᱟᱨ ᱡᱟᱦᱟᱸ ᱞᱮᱠᱟ ᱟᱵᱚ ᱢᱮᱱᱮᱫᱼᱟ ᱵᱚᱱ ᱯᱚᱞᱤᱴᱤᱥᱤᱭᱟᱱ ᱠᱚ, ᱟᱫᱷᱟ ᱱᱤᱛᱚᱜ ᱫᱚ ᱯᱚᱞᱤᱴᱤᱥᱤᱭᱟᱱᱟᱜ ᱦᱚᱸ ᱟᱹᱰᱤ ᱜᱟᱱ ᱩᱭᱦᱟᱹᱨ ᱛᱮ ᱟᱵᱚ ᱤᱭᱩᱡᱽ ᱮᱫ ᱵᱚᱱᱟ ᱠᱚ, ᱡᱟᱦᱟᱸ ᱥᱮ ᱟᱠᱚᱣᱟᱜ ᱜᱨᱟᱣᱩᱱᱰ ᱵᱮᱱᱟᱣ ᱞᱟᱹᱜᱤᱫ ᱟᱵᱚ ᱥᱟᱱᱛᱟᱲ ᱠᱚ ᱤᱭᱩᱡᱽ ᱮᱫᱼᱟ ᱵᱚᱱ᱾ ᱪᱮᱫᱟᱜ ᱥᱮ ᱥᱟᱱᱛᱟᱲ ᱠᱚ ᱱᱤᱛᱚᱜ ᱵᱷᱳᱴ ᱦᱚᱸ ᱵᱟᱠᱚ ᱧᱟᱢᱮᱫᱼᱟ ᱠᱚ, ᱠᱤᱪᱷᱤ ᱠᱚᱢ ᱢᱟᱛᱨᱟ ᱛᱮ ᱵᱷᱳᱴ ᱧᱟᱢᱮᱫᱼᱟ ᱠᱚ, ᱚᱱᱟ ᱦᱤᱥᱟᱹᱵ ᱛᱮᱦᱚᱸ ᱟᱵᱚ ᱤᱭᱩᱡᱽ ᱮᱫ ᱵᱚᱱᱟ ᱠᱚ ᱯᱚᱞᱤᱴᱤᱥᱤᱭᱟᱱ ᱠᱚ᱾ ᱱᱤᱭᱟᱹ ᱛᱚ ᱚᱱᱟ ᱥᱟᱶᱛᱮᱢ ᱞᱟᱹᱭ ᱠᱮᱫᱟ, ᱦᱚᱸᱜᱼᱚᱭ ᱱᱚᱣᱟ ᱡᱟᱦᱟᱸ ᱵᱷᱤᱰᱤᱭᱳᱢ ᱟᱯᱞᱳᱰ ᱠᱮᱫᱟ, ᱡᱟᱦᱟᱸ ᱨᱮᱫᱚ ᱮᱴᱟᱜ ᱡᱟᱦᱟᱸ ᱡᱟᱹᱛᱤ ᱠᱚ ᱢᱮᱱᱟᱜ ᱠᱚᱣᱟ, ᱩᱱᱠᱩᱣᱟᱜ ᱦᱚᱸ ᱮᱱᱮᱡ ᱥᱮᱨᱮᱧ ᱢᱮᱱᱟᱜ ᱛᱟᱠᱚᱣᱟ᱾ ᱮᱱᱛᱮ ᱠᱷᱟᱱ ᱩᱱᱠᱩ ᱫᱚ ᱵᱟᱠᱚ ᱥᱮᱱᱚᱜ ᱠᱟᱱᱟ, ᱥᱟᱱᱛᱟᱲ ᱜᱮᱠᱚ ᱥᱮᱱᱚᱜ ᱠᱟᱱᱟ, ᱥᱟᱱᱛᱟᱲᱟᱜ ᱡᱟᱦᱟᱸ ᱠᱟᱞᱪᱟᱨ, ᱚᱱᱟᱴᱟᱜ ᱜᱮᱠᱚ ᱥᱟᱢᱟᱝ ᱮᱫᱟ ᱠᱚ᱾ ᱚᱱᱟ ᱥᱟᱶᱛᱮ ᱦᱚᱸᱜᱼᱚᱭ ᱱᱚᱝᱠᱟ ᱡᱟᱦᱟᱸ ᱫᱚ ᱥᱟᱱᱛᱟᱲᱟᱜ ᱵᱟᱝ ᱠᱟᱱᱟ, ᱨᱚᱛᱷᱚ ᱡᱟᱛᱨᱟ ᱠᱚᱨᱮ ᱦᱚᱸ᱾ ᱮᱱᱠᱷᱟᱱ ᱱᱚᱰᱮᱢ ᱞᱟᱹᱭ ᱠᱮᱫᱟ ᱢᱤᱫᱴᱮᱱ ᱱᱮᱜᱮᱴᱤᱵᱷ ᱠᱚᱢᱮᱱᱴ ᱦᱚᱸ ᱦᱤᱡᱩᱜ ᱠᱟᱱᱟ᱾ ᱱᱮᱜᱮᱴᱤᱵᱷ ᱠᱚᱢᱮᱱᱴ ᱨᱮ ᱪᱮᱫ ᱠᱚ ᱞᱟᱹᱭᱫᱟ ᱡᱮ ᱵᱟᱭ ᱜᱟᱱᱚᱜ ᱠᱟᱱᱟ, ᱪᱮᱫ ᱴᱟᱜ ᱵᱷᱩᱞ ᱟᱠᱟᱱᱟ? ᱦᱳᱭ, ᱱᱮᱜᱮᱴᱤᱵᱷ ᱠᱚᱢᱮᱱᱴ ᱨᱮ ᱱᱟᱦᱟᱜ, ᱦᱳᱭ, ᱯᱚᱡᱤᱴᱤᱵᱷ ᱠᱚᱢᱮᱱᱴ ᱦᱚᱸ ᱢᱮᱱᱟᱜ ᱜᱮᱭᱟ, ᱱᱮᱜᱮᱴᱤᱵᱷ ᱠᱚᱢᱮᱱᱴ ᱦᱚᱸ ᱢᱮᱱᱟᱜ ᱜᱮᱭᱟ᱾ ᱟᱨ ᱥᱳᱥᱟᱞ ᱢᱤᱰᱤᱭᱟ ᱨᱮ ᱦᱤᱡᱩᱜ ᱠᱷᱟᱱ ᱵᱮᱱ, ᱚᱱᱠᱟ ᱵᱟᱝᱟ ᱡᱮ 100% ᱟᱵᱮᱱ ᱥᱟᱯᱳᱨᱴ ᱵᱮᱱᱟ ᱠᱚ, ᱛᱚ ᱵᱮᱥ ᱥᱟᱶᱛᱮ ᱠᱷᱟᱨᱟᱯ ᱦᱚᱸ ᱢᱮᱱᱟᱜ ᱜᱮᱭᱟ᱾ ᱚᱱᱟ ᱦᱤᱥᱟᱹᱵ ᱛᱮ ᱛᱤᱱᱟᱹᱜ ᱜᱟᱱ ᱦᱚᱲ ᱫᱚ ᱵᱟᱠᱚ ᱮᱜᱽᱨᱤᱜ ᱠᱟᱱᱟ ᱠᱚ ᱡᱮ ᱱᱚᱣᱟ ᱫᱚ ᱵᱷᱩᱞ ᱠᱟᱛᱷᱟ ᱠᱟᱱ ᱜᱮᱭᱟ, ᱱᱚᱣᱟ ᱰᱮᱵᱷᱞᱚᱯᱚᱜ ᱠᱟᱱᱟ ᱢᱮᱱᱛᱮ ᱢᱮᱱᱮᱫᱼᱟ ᱠᱚ, ᱟᱨ ᱱᱚᱝᱠᱟ ᱮᱱᱮᱡ ᱥᱮᱨᱮᱧ ᱪᱟᱞᱟᱜ ᱠᱟᱱᱟ ᱠᱚ, ᱟᱵᱚᱣᱟᱜ ᱠᱩᱥᱤᱭᱟᱜ ᱠᱟᱱᱟ ᱠᱚ ᱮᱱᱮᱡ ᱥᱮᱨᱮᱧ, ᱚᱱᱟᱛᱮ ᱟᱵᱚ ᱤᱱᱵᱷᱟᱭᱤᱴ ᱮᱫ ᱵᱚᱱᱟ ᱠᱚ᱾ ᱛᱚ ᱢᱮᱱᱠᱷᱟᱱ ᱠᱚᱢᱮᱱᱴ ᱨᱮ ᱟᱨᱦᱚᱸ ᱢᱮᱱᱟᱜ ᱠᱚ ᱟᱵᱚᱣᱟᱜ ᱮᱱᱮᱡ ᱥᱮᱨᱮᱧ ᱫᱚ ᱵᱨᱟᱱᱰ ᱠᱟᱱᱟ ᱢᱮᱱᱛᱮ᱾ ᱪᱚᱞᱚ, ᱵᱟᱛᱟᱣ ᱠᱮᱫᱟ ᱵᱚᱱ ᱟᱵᱚᱱᱟᱜ ᱡᱟᱦᱟᱸ ᱠᱟᱞᱪᱟᱨ ᱠᱟᱱᱟ, ᱮᱱᱠᱷᱟᱱ ᱤᱱᱵᱷᱟᱭᱤᱴ ᱮᱫ ᱵᱚᱱᱟ ᱠᱚ, ᱮᱱᱠᱷᱟᱱ ᱥᱚᱲᱚᱠ ᱨᱮᱜᱮ ᱪᱮᱫᱟᱜ? ᱢᱟᱨᱟᱝ ᱥᱴᱮᱡᱽ ᱪᱮᱫᱟᱜ ᱵᱟᱠᱚ ᱮᱢᱟ ᱵᱚᱱ ᱠᱟᱱᱟ? ᱢᱟᱨᱟᱝ ᱡᱟᱦᱟᱸ ᱞᱮᱠᱟ ᱢᱟᱨᱟᱝ ᱢᱟᱨᱟᱝ ᱥᱴᱮᱡᱽ ᱨᱮᱠᱚ ᱮᱱᱮᱡᱟ ᱠᱚ, ᱨᱤᱭᱮᱞᱤᱴᱤ ᱥᱳ ᱠᱚᱨᱮ, ᱚᱸᱰᱮ ᱪᱮᱫᱟᱜ ᱫᱟᱣ ᱵᱟᱝ ᱵᱚᱱ ᱧᱟᱢ ᱮᱫᱟ? ᱥᱚᱲᱚᱠ ᱨᱮᱜᱮ ᱪᱮᱫᱟᱜ? ᱦᱳᱭ, ᱚᱱᱮ ᱚᱱᱟ ᱦᱩᱭᱩᱜ ᱠᱟᱱᱟ᱾ ᱟᱵᱚ ᱧᱮᱞ, ᱟᱵᱚ ᱢᱮᱱᱟ ᱵᱚᱱ ᱟᱵᱚᱣᱟᱜ ᱮᱱᱮᱡ ᱥᱮᱨᱮᱧ ᱫᱚ ᱟᱹᱰᱤ ᱪᱚᱨᱚᱠ ᱜᱮᱭᱟ, ᱡᱮ ᱵᱨᱟᱱᱰ ᱠᱟᱱᱟ᱾ ᱤᱧ ᱦᱚᱸ ᱢᱮᱱᱟᱹᱧ ᱡᱮ ᱟᱵᱚᱣᱟᱜ ᱮᱱᱮᱡ ᱥᱮᱨᱮᱧ ᱫᱚ ᱟᱹᱰᱤ ᱪᱚᱨᱚᱠ ᱜᱮᱭᱟ ᱟᱨ ᱵᱨᱟᱱᱰ ᱠᱟᱱᱟ᱾ ᱠᱤᱱᱛᱩ ᱡᱟᱦᱟᱸ ᱞᱮᱠᱟ ᱵᱟᱠᱚ ᱢᱮᱱᱟ ᱠᱚ, ᱵᱨᱟᱱᱰ ᱡᱤᱱᱤᱥ, ᱢᱤᱫᱴᱤᱡ ᱮᱠᱡᱟᱢᱯᱚᱞ, ᱟᱭᱯᱷᱳᱱ᱾ ᱟᱭᱯᱷᱳᱱ ᱛᱟᱦᱮᱸ ᱞᱮᱱᱟ, ᱢᱤᱫᱴᱤᱡ ᱡᱟᱢᱟᱱᱟ ᱛᱟᱦᱮᱸ ᱞᱮᱱᱟ, ᱟᱭᱯᱷᱳᱱ ᱠᱤᱨᱤᱧᱮᱜᱼᱟ ᱵᱚᱱ, ᱟᱨᱮ ᱱᱩᱭ ᱴᱷᱮᱱ ᱟᱭᱯᱷᱳᱱ ᱢᱮᱱᱟᱜᱼᱟ, ᱳ ᱵᱷᱟᱭ, ᱢᱟᱱᱮ ᱵᱨᱟᱱᱰ᱾ ᱚᱱᱮ ᱚᱱᱠᱟ ᱜᱮ, ᱟᱨ ᱱᱤᱛᱚᱜ ᱫᱚ ᱡᱚᱛᱚ ᱦᱚᱲ ᱴᱷᱮᱱ ᱚᱱᱟ ᱡᱤᱱᱤᱥ ᱢᱮᱱᱟᱜᱼᱟ, ᱮᱱᱠᱷᱟᱱ ᱟᱭᱯᱷᱳᱱ ᱠᱟᱱᱟ, ᱳᱭ ᱟᱭᱯᱷᱳᱱ ᱠᱟᱱᱟ᱾ ᱚᱱᱮ ᱚᱱᱠᱟ ᱥᱤᱥᱴᱮᱢ ᱜᱮ ᱟᱵᱚᱣᱟᱜ ᱦᱚᱸ ᱡᱩᱫᱤ ᱵᱨᱟᱱᱰ ᱢᱤᱫᱴᱤᱡ ᱢᱮᱱᱴᱮᱱ ᱵᱟᱵᱚ ᱢᱮᱱᱴᱮᱱ ᱟᱵᱚᱱ, ᱡᱮ ᱟᱵᱚᱣᱟᱜ ᱨᱮᱥᱯᱮᱠᱴ ᱠᱤ ᱟᱵᱚᱣᱟᱜ ᱨᱮᱯᱩᱴᱮᱥᱚᱱ, ᱚᱱᱟ ᱤᱫᱤ ᱛᱮ ᱢᱤᱫᱴᱤᱡ ᱡᱩᱫᱤ ᱵᱟᱵᱚ ᱢᱮᱱᱴᱮᱱ ᱫᱚᱦᱚ ᱫᱟᱲᱮᱭᱟᱜᱼᱟ ᱵᱚᱱ, ᱮᱱᱠᱷᱟᱱ ᱵᱨᱟᱱᱰ ᱚᱠᱟ ᱞᱮᱠᱟᱛᱮ ᱱᱚᱣᱟ ᱛᱟᱦᱮᱱᱟ? ᱵᱨᱟᱱᱰ ᱦᱤᱥᱟᱹᱵ ᱛᱮ ᱟᱵᱚ ᱚᱱᱟ ᱦᱤᱥᱟᱹᱵ ᱢᱮᱱᱴᱮᱱ ᱦᱩᱭ ᱟᱵᱚᱱᱟ ᱡᱮ ᱵᱨᱟᱱᱰ ᱞᱮᱠᱟ ᱜᱮᱵᱚᱱ ᱫᱚᱦᱚᱭᱟ, ᱡᱮ ᱱᱚᱝᱠᱟ ᱨᱟᱥᱛᱟ ᱠᱚᱲᱮ ᱨᱮ ᱮᱱᱮᱡ ᱞᱟᱹᱜᱤᱫ ᱵᱟᱵᱚ ᱪᱮᱥᱴᱟᱭᱟᱵᱚᱱ, ᱡᱮ ᱚᱱᱟ ᱦᱤᱥᱟᱹᱵ ᱛᱮ ᱢᱟᱱᱮ ᱜᱟᱭᱤᱰ ᱞᱟᱭᱤᱱ ᱦᱚᱸ ᱟᱹᱞᱤᱧᱟᱜ ᱦᱤᱥᱟᱹᱵ ᱛᱮ ᱡᱩᱫᱤ ᱜᱟᱭᱤᱰ ᱞᱟᱭᱤᱱ ᱠᱚ ᱱᱚᱣᱟ ᱞᱟᱹᱜᱤᱫ ᱵᱮᱱᱟᱣᱟ, ᱚᱠᱟᱨᱮ ᱮᱱᱮᱡ ᱫᱚᱨᱠᱟᱨ, ᱚᱠᱟᱨᱮ ᱵᱟᱝ ᱮᱱᱮᱡ ᱫᱚᱨᱠᱟᱨ, ᱢᱟᱱᱮ ᱢᱟᱹᱡᱷᱤ ᱵᱟᱵᱟ ᱠᱚ, ᱯᱟᱨᱜᱟᱱᱟ ᱠᱚ ᱤᱫᱤ ᱟᱛᱮ ᱢᱤᱫᱴᱤᱡ ᱜᱟᱭᱤᱰ ᱞᱟᱭᱤᱱ ᱡᱩᱫᱤ ᱵᱮᱱᱟᱣ ᱟᱠᱚ ᱡᱮ ᱱᱚᱣᱟ ᱡᱟᱭᱜᱟ ᱨᱮ ᱮᱱᱮᱡ ᱫᱚ ᱴᱷᱤᱠᱚᱜᱼᱟ, ᱱᱚᱣᱟ ᱡᱟᱭᱜᱟ ᱨᱮ ᱵᱟᱝᱟ, ᱚᱱᱠᱟ ᱦᱩᱭᱩᱜ ᱠᱷᱟᱱ ᱫᱚ ᱦᱩᱭᱛᱚ ᱟᱵᱚ ᱦᱚᱸ ᱟᱜᱚ ᱠᱚ ᱢᱟᱱᱮ ᱢᱟᱲᱟᱝ ᱛᱮ ᱢᱤᱫᱴᱤᱡ ᱥᱮᱬᱟ ᱯᱞᱟᱴᱯᱷᱚᱨᱢ ᱧᱟᱢ ᱫᱟᱲᱮᱭᱟᱜᱼᱟ ᱵᱚᱱ ᱱᱚᱣᱟ ᱞᱟᱹᱜᱤᱫ ᱛᱮ᱾ ᱮᱠᱟᱞ ᱱᱤᱦᱟᱹᱛ᱾ ᱮᱱᱠᱷᱟᱱ ᱱᱤᱛᱚᱜ ᱱᱚᱜᱼᱚᱭ ᱱᱚᱝᱠᱟ ᱥᱟᱶᱛᱟ ᱥᱚᱢᱟᱡᱽ ᱨᱮᱱᱟᱜ ᱠᱟᱛᱷᱟᱢ ᱥᱟᱵ ᱨᱟᱠᱟᱵ ᱮᱫᱟ, ᱢᱟᱱᱮ ᱦᱟᱯᱮᱱ ᱫᱤᱱ ᱨᱮ ᱩᱭᱦᱟᱹᱨ ᱪᱮᱫ ᱛᱟᱢ? ᱤᱧᱟᱹᱜ ᱩᱭᱦᱟᱹᱨ ᱢᱟ ᱚᱱᱠᱟ ᱢᱟ ᱤᱧᱟᱹᱜ ᱠᱩᱠᱢᱩ ᱢᱟ ᱟᱹᱰᱤ ᱥᱮᱬᱟ ᱜᱮᱭᱟ, ᱢᱮᱱᱠᱷᱟᱱ ᱥᱚᱢᱟᱡᱽ ᱥᱮᱵᱟ ᱤᱫᱤ ᱛᱮᱦᱚᱸ ᱢᱤᱫᱴᱤᱡ ᱛᱟᱹᱞᱤᱧ ᱢᱮᱱᱟᱜ ᱜᱮᱭᱟ᱾ ᱢᱮᱱᱠᱷᱟᱱ ᱚᱱᱟ ᱵᱟᱠᱚ ᱢᱮᱱᱟ ᱠᱚ ᱡᱮ ᱠᱩᱠᱢᱩ ᱛᱤᱱ ᱡᱚᱦᱚᱜ ᱥᱟᱠᱥᱮᱥᱚᱜᱼᱟ, ᱩᱱ ᱡᱚᱦᱚᱜ ᱮᱱᱟᱝ ᱠᱩᱠᱢᱩ ᱫᱚ ᱞᱟᱹᱭ ᱫᱚᱨᱠᱟᱨ ᱠᱟᱱᱟ᱾ ᱮᱠᱟᱞ ᱱᱤᱦᱟᱹᱛ᱾ ᱮᱠᱮᱵᱟᱨᱮ ᱚᱱᱟ ᱥᱟᱶᱛᱮ ᱱᱤᱛᱚᱜ ᱡᱟᱦᱟᱸ ᱞᱮᱠᱟ ᱟᱨᱦᱚᱸ ᱢᱤᱫᱴᱟᱝ ᱥᱚᱢᱚᱥᱥᱟ ᱟᱵᱚᱱᱟᱜ ᱥᱟᱱᱛᱟᱲ ᱜᱟᱛᱟᱠ ᱨᱮ ᱧᱮᱞᱚᱜ ᱠᱟᱱᱟ, ᱥᱟᱱᱛᱟᱲ ᱡᱩᱣᱟᱹᱱ ᱠᱚ ᱱᱤᱛ ᱚᱱᱟ ᱡᱟᱦᱟᱸ ᱪᱷᱟᱯᱨᱟ ᱪᱷᱟᱯᱨᱤ ᱮᱱᱮᱡ ᱨᱮ ᱫᱚᱢᱮ ᱡᱟᱹᱥᱛᱤ ᱠᱚ ᱢᱟᱛᱟᱣ ᱟᱠᱟᱱᱟ, ᱪᱮᱫ ᱮᱢ ᱞᱟᱹᱭᱟ? ᱦᱳᱭ, ᱚᱱᱟ ᱡᱟᱦᱟᱸ ᱪᱮ ᱚᱨᱠᱮᱥᱴᱟᱨ ᱯᱨᱳᱜᱨᱟᱢ ᱠᱚᱨᱮ ᱵᱤᱥᱛᱤ ᱪᱷᱟᱯᱨᱟ ᱪᱷᱟᱯᱨᱤ ᱠᱚ ᱵᱚᱱ ᱧᱮᱞᱮᱫ ᱠᱚᱣᱟ, ᱛᱚ ᱚᱱᱟ ᱦᱚᱸ ᱢᱤᱫᱴᱤᱡ ᱯᱚᱞᱤᱴᱤᱥᱤᱭᱟᱱ ᱦᱚᱸ ᱠᱤᱪᱷᱩ ᱤᱭᱩᱡᱽ ᱮᱫ ᱵᱚᱱᱟ ᱠᱚ᱾ ᱛᱚ ᱯᱚᱞᱤᱴᱤᱥᱤᱭᱟᱱ ᱡᱟᱦᱟᱸ ᱪᱮ ᱟᱠᱚᱣᱟᱜ ᱜᱨᱟᱣᱩᱱᱰ ᱵᱮᱱᱟᱣ ᱞᱟᱹᱜᱤᱫ ᱚᱨᱠᱮᱥᱴᱟᱨ ᱯᱨᱳᱜᱨᱟᱢ ᱞᱟᱹᱜᱤᱫ ᱯᱷᱟᱱᱰᱤᱝ ᱟᱠᱚ ᱮᱢᱚᱜ ᱠᱟᱱᱟ ᱠᱚ ᱡᱮ ᱯᱨᱳᱜᱨᱟᱢ ᱯᱮ ᱤᱭᱟᱹᱭ ᱯᱮ, ᱱᱚᱣᱟ ᱯᱟᱨᱴᱤ ᱤᱭᱟᱹ ᱟᱠᱟᱫ ᱟᱭ ᱢᱮᱱᱛᱮ᱾ ᱚᱱᱟ ᱠᱚᱦᱚᱸ ᱡᱩᱫᱤ ᱠᱤᱪᱷᱤ ᱜᱟᱱ ᱨᱳᱠ ᱴᱳᱠ ᱦᱩᱭᱩᱜᱼᱟ, ᱮᱱᱠᱷᱟᱱ ᱫᱚ ᱢᱟᱱᱮ ᱚᱱᱟ ᱢᱟ ᱟᱵᱚ ᱪᱟᱦᱟᱣ ᱫᱚᱨᱠᱟᱨ᱾ ᱟᱵᱚ ᱡᱩᱫᱤ ᱟᱵᱚ ᱵᱟᱵᱚ ᱪᱟᱦᱟᱣ ᱟᱵᱚᱱ, ᱟᱵᱚ ᱱᱤᱡᱮᱛᱮ ᱵᱟᱵᱚ ᱠᱚᱱᱴᱨᱳᱞ ᱟᱵᱚᱱ, ᱮᱱᱠᱷᱟᱱ ᱫᱚ ᱨᱳᱠ ᱴᱳᱠ ᱠᱷᱟᱹᱞᱤ ᱡᱟᱦᱟᱸᱭ ᱚᱨᱜᱟᱱᱟᱭᱤᱡᱽ ᱟᱠᱚ ᱩᱱᱠᱩ ᱜᱮ ᱢᱮᱛᱟ ᱠᱚᱣᱟ ᱵᱚᱱ, ᱚᱱᱟ ᱵᱟᱝ ᱯᱚᱥᱤᱵᱚᱞᱚᱜᱼᱟ᱾ ᱩᱱᱠᱩ ᱥᱟᱶ ᱥᱟᱶᱛᱮ ᱟᱵᱚ ᱦᱚᱸ ᱢᱟᱱᱮ ᱩᱭᱦᱟᱹᱨ ᱫᱚᱨᱠᱟᱨ ᱡᱮ ᱟᱵᱚᱣᱟᱜ ᱢᱟᱱᱮ ᱠᱟᱞᱪᱟᱨ ᱡᱟᱦᱟᱸᱭ ᱧᱮᱞᱟᱭ, ᱡᱟᱦᱟᱸ ᱪᱮ ᱵᱷᱟᱭᱨᱟᱞᱚᱜ ᱠᱟᱱ ᱜᱮᱭᱟ ᱤᱭᱩᱴᱩᱵᱽ ᱠᱚᱨᱮ ᱱᱩᱠᱩ ᱪᱷᱟᱯᱨᱟ ᱪᱷᱟᱯᱨᱤ ᱟᱵᱚᱨᱮᱱ ᱥᱟᱱᱛᱟᱲ, ᱟᱞᱮ ᱥᱮᱫ ᱳᱰᱤᱥᱟ ᱨᱮ ᱡᱟᱦᱟᱸ ᱞᱮᱠᱟ ᱢᱮᱱᱟ ᱠᱚ, ᱥᱟᱱᱛᱟᱲ ᱫᱚᱠᱚ ᱵᱚᱠᱟ ᱜᱮᱭᱟ᱾ ᱡᱟᱦᱟᱸ ᱨᱮᱜᱮ ᱫᱚᱱ ᱵᱟᱲᱟᱭᱟᱠᱚ, ᱚᱱᱮ ᱚᱱᱠᱟ ᱠᱟᱛᱷᱟ᱾ ᱟᱨ ᱱᱤᱡᱮ ᱛᱮᱜᱮ ᱚᱱᱟ ᱫᱚ, ᱢᱟᱱᱮ, ᱟᱵᱚᱣᱟᱜ ᱠᱟᱞᱪᱟᱨ ᱠᱟᱱᱟ, ᱟᱵᱚ ᱥᱟᱢᱵᱲᱟᱣ ᱫᱚᱨᱠᱟᱨ ᱚᱱᱟ ᱫᱚ, ᱚᱠᱟ ᱞᱮᱠᱟᱛᱮ ᱵᱮᱥ ᱛᱟᱦᱮᱱᱟ᱾ ᱟᱨ ᱡᱟᱦᱟᱸ ᱞᱮᱠᱟ ᱟᱹᱞᱤᱧ ᱢᱤᱫᱴᱤᱡ ᱢᱮᱱᱮᱫᱼᱟ ᱵᱚᱱ ᱪᱮ ᱟᱵᱚ ᱥᱮᱬᱟ ᱥᱮᱬᱟ ᱯᱞᱟᱴᱯᱷᱚᱨᱢ ᱨᱮ ᱵᱟᱵᱚ ᱤᱭᱟᱹ ᱫᱟᱲᱮᱭᱟᱜ ᱠᱟᱱᱟ ᱵᱚᱱ᱾ ᱟᱨ ᱡᱟᱦᱟᱸ ᱞᱮᱠᱟ ᱠᱤ ᱟᱵᱮᱱ ᱧᱮᱞ ᱵᱮᱱ ᱳᱭᱮᱥᱴ ᱵᱮᱝᱜᱚᱞ, ᱳᱭᱮᱥᱴ ᱵᱮᱝᱜᱚᱞ ᱨᱮ ᱢᱤᱫᱴᱤᱡ ᱥᱤᱮᱢ ᱛᱟᱵᱚᱱ ᱢᱚᱢᱚᱛᱟ ᱵᱮᱱᱟᱨᱡᱤ, ᱥᱟᱱᱛᱟᱲ ᱠᱚ ᱚᱸᱰᱮ ᱯᱟᱨᱴᱤᱥᱤᱯᱮᱴ ᱞᱟᱜᱼᱟ ᱠᱚ, ᱡᱟᱦᱟᱸ ᱞᱮᱠᱟ ᱢᱚᱢᱚᱛᱟ ᱵᱮᱱᱟᱨᱡᱤ ᱟᱹᱠᱤᱱ ᱱᱤᱡᱮ ᱥᱟᱱᱛᱟᱲ ᱠᱚ ᱥᱟᱶ ᱡᱟᱦᱟᱸ ᱠᱚ ᱯᱟᱨᱴᱤᱥᱤᱯᱮᱴ ᱞᱟᱜᱼᱟ ᱠᱚ, ᱩᱱᱠᱩ ᱥᱟᱶ ᱮᱱᱮᱡ ᱞᱟᱜᱼᱟ ᱠᱚ, ᱚᱱᱟ ᱫᱚ ᱢᱤᱫᱴᱤᱡ ᱨᱮᱥᱯᱮᱠᱴ ᱧᱟᱢᱚᱜ ᱠᱟᱱᱟ᱾ ᱟᱨ ᱡᱟᱦᱟᱸ ᱞᱮᱠᱟ ᱱᱚᱣᱟ ᱨᱚᱛᱷᱚ ᱡᱟᱛᱨᱟ ᱠᱚ ᱦᱩᱭᱱᱟ, ᱚᱱᱠᱟ ᱟᱹᱰᱤ ᱜᱟᱱ ᱯᱨᱳᱜᱨᱟᱢ ᱢᱮᱱᱟᱜᱼᱟ ᱡᱮ ᱮᱴᱟᱜ ᱦᱚᱲᱟᱜ ᱨᱮ ᱱᱚᱝᱠᱟ ᱢᱟᱱᱮ ᱠᱚ ᱪᱟᱞᱟᱜ ᱠᱟᱱᱟ ᱠᱚ᱾ ᱛᱚ ᱚᱱᱟ ᱡᱟᱭᱜᱟ ᱨᱮ ᱟᱵᱚ ᱨᱮᱥᱯᱮᱠᱴ ᱦᱚᱸ ᱵᱟᱵᱚ ᱧᱟᱢᱟ᱾ ᱟᱵᱚ ᱥᱟᱱᱛᱟᱲ ᱪᱮᱫ, ᱟᱵᱚ ᱥᱟᱱᱛᱟᱲ ᱪᱟᱞᱟᱜ ᱠᱟᱱᱟ ᱠᱚ, ᱴᱨᱟᱠᱴᱚᱨ ᱛᱮ ᱪᱟᱞᱟᱜ ᱠᱟᱱᱟ ᱠᱚ, ᱠᱤ ᱱᱚᱝᱠᱟ ᱜᱟᱹᱰᱤ ᱠᱚᱛᱮ ᱵᱷᱚᱲᱟ ᱟᱛᱮ ᱪᱟᱞᱟᱜ ᱠᱟᱱᱟ ᱠᱚ, ᱟᱵᱚ ᱪᱮᱫ ᱯᱷᱮᱥᱤᱞᱤᱴᱤ ᱦᱚᱸ ᱵᱟᱠᱚ ᱮᱢᱟ ᱵᱚᱱ ᱠᱟᱱᱟ᱾ ᱟᱨ ᱡᱟᱦᱟᱸᱭ ᱞᱟᱹᱜᱤᱫ ᱵᱚᱱ ᱯᱨᱳᱜᱨᱟᱢᱮᱜᱼᱟ, ᱢᱟᱱᱮ ᱟᱵᱚ ᱡᱟᱦᱟᱸᱭ ᱞᱟᱹᱜᱤᱫ ᱵᱚᱱ ᱯᱨᱮᱡᱮᱱᱴᱮᱥᱚᱱ ᱮᱢᱮᱜᱼᱟ ᱵᱚᱱ, ᱩᱱᱠᱩ ᱟᱵᱚ ᱠᱚᱭᱚᱜ ᱦᱚᱸ ᱵᱟᱠᱚ ᱠᱚᱭᱚᱜ ᱟᱵᱚᱱ ᱠᱟᱱᱟ ᱠᱚ᱾ ᱨᱟᱥᱛᱟ ᱥᱟᱭᱤᱰ ᱨᱮ ᱮᱱᱮᱡ ᱠᱟᱱᱟ ᱵᱚᱱ, ᱱᱟ ᱠᱩᱞᱤᱭᱮᱫ ᱵᱚᱱᱟ ᱠᱚ ᱪᱮ ᱡᱚᱢ ᱟᱠᱟᱫ ᱯᱮ, ᱵᱟᱯᱮ ᱡᱚᱢ ᱟᱠᱟᱫ ᱯᱮ, ᱟᱵᱚ ᱞᱟᱹᱜᱤᱫ ᱪᱮᱫ ᱵᱮᱵᱚᱥᱛᱷᱟ ᱜᱮ ᱵᱟᱹᱱᱩᱜᱼᱟ᱾ ᱮᱱᱠᱷᱟᱱ ᱫᱚ ᱵᱨᱟᱱᱰ ᱵᱚᱱ ᱢᱮᱱᱮᱜᱼᱟ, ᱮᱱᱠᱷᱟᱱ ᱵᱨᱟᱱᱰ ᱠᱟᱱ ᱜᱮᱭᱟ, ᱵᱨᱟᱱᱰ ᱵᱚᱱ ᱢᱮᱱᱮᱜᱼᱟ, ᱠᱤᱱᱛᱩ ᱚᱱᱟ ᱢᱟᱱᱮ ᱤᱭᱩᱡᱽ ᱛᱮᱫ ᱵᱟᱭ ᱦᱩᱭᱩᱜ ᱠᱟᱱᱟ, ᱵᱨᱟᱱᱰ ᱞᱮᱠᱟ ᱵᱷᱮᱞᱩ ᱛᱟᱵᱚᱱ ᱵᱟᱭ ᱛᱟᱦᱮᱱ ᱠᱟᱱᱟ᱾ ᱛᱚ ᱚᱱᱟ ᱫᱚ ᱟᱵᱚ ᱜᱮ ᱵᱨᱟᱱᱰ ᱨᱮᱱᱟᱜ ᱵᱷᱮᱞᱩ ᱫᱚ ᱟᱵᱚ ᱪᱮᱛᱟᱱ ᱨᱮᱜᱮ, ᱵᱟᱲᱦᱟᱣ ᱟᱵᱚᱱ ᱥᱮ ᱠᱚᱢ ᱟᱵᱚᱱ, ᱟᱵᱚ ᱪᱮᱛᱟᱱ ᱨᱮᱜᱮ ᱰᱤᱯᱮᱱᱰ ᱮᱜᱼᱟᱭ᱾ ᱮᱠᱮᱵᱟᱨᱮ ᱱᱤᱛ ᱡᱟᱦᱟᱸ ᱞᱮᱠᱟ ᱵᱚᱱ ᱠᱟᱛᱷᱟᱜ ᱠᱟᱱᱟ, ᱚᱱᱟ ᱥᱟᱶᱛᱮ ᱡᱟᱦᱟᱸ ᱞᱮᱠᱟ ᱫᱚ ᱠᱟᱛᱷᱟ ᱦᱤᱡᱩᱜ ᱠᱟᱱᱟ, ᱡᱟᱦᱟᱸ ᱞᱮᱠᱟ ᱫᱚ ᱦᱟᱸᱜ ᱟᱵᱚᱱᱟᱜ ᱡᱟᱦᱟᱸ ᱠᱟᱞᱪᱟᱨ ᱨᱮᱱᱟᱜ ᱮᱱᱮᱡ ᱥᱮᱨᱮᱧ, ᱚᱱᱟ ᱠᱚ ᱥᱚᱲᱚᱠ ᱫᱷᱟᱨᱮ ᱨᱮᱠᱚ ᱮᱱᱮᱡ ᱥᱮᱨᱮᱧ ᱮᱫᱟ, ᱚᱱᱟ ᱥᱟᱶᱛᱮ ᱨᱚᱛᱷᱚ ᱡᱟᱛᱨᱟ ᱠᱚᱨᱮ ᱠᱚ ᱮᱱᱮᱡ ᱥᱮᱨᱮᱧ ᱮᱫᱟ, ᱡᱟᱦᱟᱸ ᱞᱮᱠᱟ ᱫᱚ ᱦᱟᱸᱜ ᱮᱢ ᱢᱮᱱ ᱠᱮᱫᱟ, ᱤᱧ ᱦᱚᱸ ᱱᱚᱣᱟ ᱫᱚ ᱮᱠᱵᱟᱨᱮ ᱵᱟᱝ ᱤᱧ ᱥᱟᱯᱳᱨᱴ ᱮᱫᱟ᱾ ᱮᱱᱠᱷᱟᱱ ᱟᱢ ᱴᱷᱮᱱ ᱪᱮᱫ ᱩᱭᱦᱟᱹᱨ ᱢᱮᱱᱟᱜᱼᱟ ᱡᱮ ᱱᱚᱝᱠᱟᱱᱟᱜ ᱪᱮᱫ ᱪᱤᱠᱟᱹ ᱞᱮᱠᱷᱟᱱ ᱛᱮ ᱱᱤᱛ ᱟᱵᱚᱱᱟᱜ ᱡᱟᱦᱟᱸ ᱦᱚᱸᱜᱼᱚᱭ ᱡᱟᱦᱟᱸ ᱥᱚᱲᱚᱠ ᱫᱷᱟᱨᱮ ᱠᱚ ᱮᱱᱮᱡ ᱠᱟᱱᱟ, ᱱᱚᱣᱟᱛᱮ ᱟᱵᱚᱱᱟᱜ ᱮᱱᱮᱡ ᱥᱮᱨᱮᱧ ᱨᱮᱱᱟᱜ ᱡᱟᱦᱟᱸ ᱠᱟᱞᱪᱟᱨ ᱨᱮᱱᱟᱜ ᱢᱟᱹᱱ ᱛᱟᱵᱚᱱ ᱠᱷᱟᱴᱚᱜ ᱠᱟᱱᱟ, ᱮᱱᱠᱷᱟᱱ ᱪᱮᱫ ᱪᱤᱠᱟᱹ ᱞᱮᱠᱷᱟᱱ ᱱᱚᱣᱟ ᱠᱚ ᱢᱟᱱᱮ ᱥᱚᱲᱚᱠ ᱫᱷᱟᱨᱮ ᱨᱮ ᱵᱟᱭ ᱥᱮᱱᱚᱜᱼᱟ ᱥᱮ ᱡᱚᱛᱷᱟᱛ ᱡᱟᱭᱜᱟ ᱨᱮᱠᱚ ᱮᱱᱮᱡ ᱥᱮᱨᱮᱧᱟᱠᱚ? ᱪᱮᱫ ᱮᱢ ᱩᱭᱦᱟᱹᱨᱟ? ᱱᱚᱣᱟ ᱤᱧ ᱩᱭᱦᱟᱹᱨ ᱟᱠᱟᱫᱟᱹᱧ ᱡᱮ ᱡᱩᱫᱤ ᱟᱵᱚ ᱱᱚᱣᱟ ᱢᱟ ᱵᱟᱵᱚ, ᱟᱵᱚ ᱤᱧ ᱵᱷᱤᱰᱤᱭᱳ ᱵᱮᱱᱟᱣ ᱠᱮᱜᱼᱟᱹᱧ, ᱚᱰᱤᱭᱮᱱᱥ ᱤᱧᱟᱹᱜ ᱯᱚᱡᱤᱥᱚᱱ ᱜᱮ ᱵᱟᱹᱱᱩᱜᱼᱟ ᱡᱮ ᱢᱟᱱᱮ ᱤᱧ ᱡᱩᱫᱤ ᱢᱟᱨᱟᱝ ᱫᱷᱟᱨᱟ ᱯᱚᱡᱤᱥᱚᱱ ᱛᱟᱦᱮᱱᱟᱹᱧ, ᱮᱱᱠᱷᱟᱱ ᱦᱩᱭᱛᱚ ᱤᱧᱟᱹᱜ ᱠᱟᱛᱷᱟ ᱠᱚ ᱟᱸᱡᱚᱢᱟ᱾ ᱠᱤᱱᱛᱩ ᱱᱤᱛᱚᱜ ᱫᱚ ᱤᱧ ᱵᱟᱥᱴ ᱤᱱᱥᱴᱟ ᱨᱮ ᱢᱤᱫᱴᱤᱡ ᱵᱷᱤᱰᱤᱭᱳ ᱯᱳᱥᱴ ᱠᱮᱜᱼᱟᱹᱧ, ᱚᱱᱟᱛᱮ ᱦᱚᱲ ᱢᱤᱫ ᱫᱤᱱ ᱵᱟᱨᱥᱤᱧ ᱧᱮᱞᱟᱠᱚ, ᱢᱳᱴᱤᱵᱷᱮᱴᱚᱜᱼᱟ ᱠᱚ, ᱦᱚᱸ ᱵᱟᱝ ᱟᱵᱚ ᱥᱚᱢᱟᱡᱽ ᱱᱚᱝᱠᱟᱜ ᱠᱟᱱᱟ ᱢᱮᱱᱛᱮ, ᱞᱟᱭᱤᱠ ᱟᱠᱚ, ᱥᱮᱭᱟᱨ ᱟᱠᱚ, ᱠᱚᱢᱮᱱᱴ ᱟᱠᱚ, ᱵᱟᱥ ᱤᱱᱟᱹ᱾ ᱟᱨ ᱢᱤᱫ ᱦᱟᱴ ᱯᱚᱨᱮ ᱚᱱᱟ ᱡᱤᱱᱤᱥ ᱫᱚ ᱦᱤᱲᱤᱧᱚᱜᱼᱟ᱾ ᱛᱚ ᱚᱱᱟ ᱦᱤᱥᱟᱹᱵ ᱛᱮ ᱢᱤᱫᱴᱤᱡ ᱟᱵᱚ ᱡᱟᱦᱟᱸ ᱨᱮ ᱮᱱᱮᱡ ᱟᱵᱚᱱ, ᱥᱮᱨᱮᱧ ᱟᱵᱚᱱ, ᱡᱟᱦᱟᱸ ᱨᱮᱜᱮ ᱯᱟᱨᱴᱤᱥᱤᱯᱮᱴ ᱞᱟᱹᱜᱤᱫ ᱪᱟᱞᱟᱜ ᱟᱵᱚᱱ, ᱛᱚ ᱚᱱᱟ ᱞᱟᱹᱜᱤᱫ ᱛᱮ ᱢᱤᱫᱴᱤᱡ ᱜᱟᱭᱤᱰᱞᱟᱭᱤᱱ ᱵᱮᱱᱟᱣ ᱫᱚᱨᱠᱟᱨ ᱡᱮ ᱢᱟᱹᱡᱷᱤ ᱵᱟᱵᱟ ᱠᱚ, ᱯᱟᱨᱜᱟᱱᱟ ᱠᱚ, ᱡᱚᱛᱚ ᱢᱮᱥᱟ ᱠᱟᱛᱮ ᱢᱤᱫᱴᱤᱡ ᱜᱟᱭᱤᱰᱞᱟᱭᱤᱱ ᱵᱮᱱᱟᱣ ᱫᱚᱨᱠᱟᱨ ᱡᱮ ᱟᱵᱚᱨᱮᱱ ᱥᱟᱱᱛᱟᱲ ᱦᱚᱲ ᱠᱚ ᱚᱠᱟᱨᱮ ᱯᱟᱨᱴᱤᱥᱤᱯᱮᱴ ᱟᱠᱚ, ᱚᱠᱟᱨᱮ ᱵᱟᱠᱚ ᱯᱟᱨᱴᱤᱥᱤᱯᱮᱴ ᱟᱠᱚ, ᱚᱱᱟ ᱦᱤᱥᱟᱹᱵ ᱛᱮ ᱢᱤᱫᱴᱤᱡ ᱜᱟᱭᱤᱰᱞᱟᱭᱤᱱ ᱵᱮᱱᱟᱣ ᱫᱚᱨᱠᱟᱨ ᱟᱹᱞᱤᱧᱟᱜ ᱦᱤᱥᱟᱹᱵ ᱛᱮᱫᱚ᱾ ᱱᱤᱦᱟᱹᱛ, ᱱᱤᱦᱟᱹᱛ, ᱮᱠᱮᱵᱟᱨᱮ᱾ ᱢᱟᱹᱡᱷᱤ ᱵᱟᱵᱟ ᱠᱚᱠᱚ ᱯᱷᱤᱠᱥᱰ ᱟᱠᱚ ᱡᱮ ᱱᱚᱣᱟ ᱡᱟᱦᱟᱸ ᱱᱮᱛᱟ ᱢᱚᱱᱛᱨᱤ ᱠᱚᱣᱟᱜ ᱨᱮ ᱥᱮ ᱥᱚᱲᱚᱠ ᱫᱷᱟᱨᱮ ᱠᱚᱨᱮ ᱡᱟᱦᱟᱸ ᱫᱚ ᱨᱳᱰ ᱠᱚᱨᱮ ᱦᱩᱭᱩᱜ ᱠᱟᱱᱟ, ᱱᱚᱰᱮ ᱫᱚ ᱪᱟᱞᱟᱜ ᱫᱚᱨᱠᱟᱨ ᱥᱮ ᱵᱟᱝᱟ᱾ ᱚᱱᱟ ᱥᱟᱶᱛᱮ ᱡᱟᱦᱟᱸ ᱞᱮᱠᱟ ᱫᱚ ᱟᱵᱚᱱᱟᱜ ᱡᱟᱦᱟᱸ, ᱢᱟᱱᱮ ᱡᱟᱦᱟᱸ ᱠᱚᱨᱮ ᱠᱚ ᱵᱟᱦᱟᱜ ᱠᱟᱱᱟ, ᱢᱟᱜ ᱢᱚᱬᱮᱜ ᱠᱟᱱᱟ ᱠᱚ, ᱱᱮᱣᱛᱟ ᱠᱟᱫᱟ ᱠᱚ ᱟᱵᱚᱨᱮᱱ ᱦᱚᱲ ᱜᱮ, ᱚᱸᱰᱮ ᱨᱟᱹᱥᱠᱟᱹ ᱥᱟᱛᱞᱟᱜ, ᱚᱱᱟ ᱠᱚᱨᱮ ᱢᱟ ᱱᱤᱦᱟᱹᱛᱤ ᱪᱟᱞᱟᱜ ᱫᱚᱨᱠᱟᱨ ᱠᱟᱱᱟ, ᱢᱮᱱᱠᱷᱟᱱ ᱚᱱᱟ ᱠᱚᱨᱮ ᱜᱮ ᱠᱚᱢ ᱵᱚᱱ ᱪᱟᱞᱟᱜ ᱠᱟᱱᱟ᱾ ᱦᱳᱭ, ᱟᱵᱚ ᱡᱟᱦᱟᱸ ᱡᱮ ᱟᱵᱚ ᱥᱟᱱᱛᱟᱲᱤ ᱠᱟᱞᱪᱟᱨ ᱟᱵᱚᱣᱟᱜ ᱡᱟᱦᱟᱸ ᱛᱤᱱᱟᱹᱜ ᱢᱮᱱᱟᱜᱼᱟ, ᱯᱟᱨᱟᱵᱽ ᱯᱩᱱᱟᱹᱭ ᱦᱩᱭᱱᱟ ᱠᱤ ᱡᱟᱦᱟᱱᱟᱜ ᱚᱠᱮᱡᱚᱱ ᱠᱚ ᱦᱩᱭᱱᱟ ᱥᱟᱱᱛᱟᱲ ᱟᱵᱚᱣᱟᱜ, ᱛᱚ ᱚᱱᱟ ᱠᱚᱨᱮ ᱫᱚ ᱯᱟᱨᱴᱤᱥᱤᱯᱮᱴ ᱫᱚᱨᱠᱟᱨ ᱜᱮ᱾ ᱚᱱᱟ ᱨᱮᱫᱚ ᱯᱩᱭᱥᱟᱹ ᱤᱫᱤ ᱦᱚᱸ, ᱡᱩᱫᱤ ᱡᱟᱦᱟᱸ ᱠᱚᱨᱮ ᱱᱮᱛᱟᱨ ᱢᱟ ᱨᱩᱨᱩ ᱠᱚ ᱤᱫᱤᱭᱮᱫ ᱠᱚᱣᱟ ᱠᱚ, ᱯᱩᱭᱥᱟᱹ ᱤᱫᱤᱭᱮᱫ ᱠᱚᱣᱟ ᱠᱚ, ᱴᱷᱤᱠ ᱜᱮᱭᱟ, ᱚᱱᱟ ᱠᱚᱫᱚ ᱪᱮᱫ ᱦᱚᱸ ᱵᱟᱝ᱾ ᱟᱵᱚ ᱥᱟᱱᱛᱟᱲᱤ ᱥᱚᱢᱟᱡᱽ ᱞᱟᱹᱜᱤᱫ ᱫᱚ ᱡᱟᱦᱟᱸ ᱨᱮ ᱪᱟᱞᱟᱣᱮᱱᱟ ᱵᱚᱱ, ᱢᱤᱫᱴᱤᱡ ᱟᱹᱛᱩ ᱠᱷᱚᱱ ᱟᱨ ᱢᱤᱫᱴᱤᱡ ᱟᱹᱛᱩ, ᱴᱷᱤᱠ ᱜᱮᱭᱟ ᱟᱵᱚ, ᱠᱤᱱᱛᱩ ᱮᱴᱟᱜ ᱡᱟᱭᱜᱟ ᱠᱚᱨᱮ ᱡᱟᱦᱟᱸ ᱞᱮᱠᱟ ᱱᱚᱝᱠᱟ ᱯᱚᱞᱤᱴᱤᱥᱤᱭᱟᱱ ᱯᱟᱨᱴᱤ ᱦᱩᱭᱱᱟ, ᱪᱮ ᱮᱴᱟᱜ ᱡᱟᱦᱟᱱᱟᱜ ᱚᱠᱮᱡᱚᱱ ᱠᱚ ᱫᱤᱠᱩ ᱠᱚᱣᱟᱜ ᱦᱩᱭᱩᱜ ᱠᱟᱱᱟ, ᱚᱱᱟ ᱠᱚᱨᱮ ᱫᱚ ᱱᱟᱥᱮᱱᱟᱜ ᱩᱭᱦᱟᱹᱨ ᱵᱟᱲᱟ ᱠᱟᱛᱮ ᱪᱟᱞᱟᱜ ᱫᱚᱨᱠᱟᱨ ᱠᱟᱱᱟ᱾ ᱮᱠᱮᱵᱟᱨᱮ᱾ ᱮᱱᱠᱷᱟᱱ ᱢᱩᱪᱟᱹᱫ ᱨᱮ ᱟᱵᱚᱨᱮᱱ ᱡᱩᱣᱟᱹᱱ ᱠᱚ, ᱱᱤᱛᱚᱜ ᱡᱟᱦᱟᱸ ᱠᱚ ᱦᱟᱨᱟ ᱨᱟᱠᱟᱵ ᱠᱟᱱᱟ ᱡᱩᱣᱟᱹᱱ ᱠᱚ, ᱦᱟᱯᱮᱱ ᱫᱤᱱ ᱨᱮ ᱱᱩᱠᱩ ᱜᱮ ᱦᱟᱸᱜ ᱛᱟᱨᱮᱱ ᱠᱮᱴᱮᱡ ᱠᱟᱛᱮ ᱛᱟᱦᱮᱸ ᱠᱚ ᱦᱩᱭᱩᱜ ᱛᱟᱠᱚᱣᱟ, ᱪᱮᱫᱟᱜ ᱥᱮ ᱱᱩᱠᱩ ᱜᱮ ᱦᱟᱸᱜ ᱫᱟᱭᱵᱷᱟᱨ ᱫᱚ ᱦᱟᱛᱟᱣ ᱞᱟᱜᱟᱣ ᱠᱚᱣᱟ ᱦᱟᱸᱜ᱾ ᱮᱱᱠᱷᱟᱱ ᱪᱮᱫ ᱫᱤᱥ ᱦᱩᱫᱤᱥ ᱟᱨ ᱪᱮᱫ ᱢᱮᱥᱮᱡᱽ ᱮᱢ ᱮᱢᱟ ᱢᱩᱪᱟᱹᱫ ᱨᱮ ᱟᱢ ᱛᱚᱨᱚᱯ ᱠᱷᱚᱱ? ᱤᱭᱚᱝ ᱡᱮᱱᱟᱨᱮᱥᱚᱱ ᱱᱤᱛᱚᱜ ᱠᱚᱲᱟ ᱠᱩᱲᱤ ᱠᱚ ᱢᱮᱱᱟᱜ ᱠᱚᱣᱟ, ᱟᱵᱚ ᱤᱱᱟᱹᱜ ᱩᱭᱦᱟᱹᱨ ᱫᱚᱨᱠᱟᱨ, ᱡᱚᱛᱚ ᱦᱚᱲ ᱜᱮ ᱩᱭᱦᱟᱹᱨ ᱫᱚᱨᱠᱟᱨ ᱡᱮ ᱤᱱᱥᱴᱟᱜᱨᱟᱢ ᱨᱮ ᱵᱷᱤᱰᱤᱭᱳ ᱵᱷᱟᱭᱨᱟᱞ ᱞᱮᱱᱟ ᱢᱮᱱᱛᱮ ᱵᱟᱨᱥᱤᱧ ᱯᱮ ᱫᱤᱱ ᱢᱳᱴᱤᱵᱷᱮᱴ ᱠᱟᱛᱮᱫ ᱟᱨᱦᱚᱸ ᱡᱮ ᱠᱚ ᱥᱮ ᱚᱱᱠᱟ ᱫᱚ ᱵᱟᱝᱟ, ᱢᱟᱱᱮ ᱩᱭᱦᱟᱹᱨ ᱫᱚᱨᱠᱟᱨ ᱟᱵᱚ ᱟᱵᱚᱣᱟᱜ ᱮᱠᱴᱤᱵᱷᱤᱴᱤ ᱡᱟᱦᱟᱸ ᱪᱮ ᱡᱟᱦᱟᱸ ᱨᱮ ᱰᱮᱱᱥ ᱮᱫᱼᱟ ᱵᱚᱱ ᱠᱤ ᱥᱮᱨᱮᱧᱮᱫᱼᱟ ᱵᱚᱱ, ᱚᱸᱰᱮ ᱚᱠᱟ ᱞᱮᱠᱟᱱ ᱡᱟᱭᱜᱟ ᱠᱟᱱᱟ, ᱚᱠᱟ ᱞᱮᱠᱟᱱ ᱮᱱᱵᱷᱟᱨᱢᱮᱱᱴ ᱠᱟᱱᱟ, ᱟᱵᱚ ᱛᱤᱱᱟᱹᱜ ᱥᱚᱢᱢᱟᱱ ᱮᱢᱟ ᱵᱚᱱ ᱠᱟᱱᱟ ᱠᱚ ᱪᱮ ᱵᱟᱠᱚ ᱮᱢᱟ ᱵᱚᱱ ᱠᱟᱱᱟ ᱠᱚ, ᱚᱱᱟ ᱦᱤᱥᱟᱹᱵ ᱩᱭᱦᱟᱹᱨ ᱟᱛᱮᱫ ᱡᱩᱫᱤ ᱯᱟᱨᱴᱤᱥᱤᱯᱮᱴ ᱟᱵᱚᱱ, ᱱᱤᱦᱟᱹᱛᱤ ᱢᱟᱲᱟᱝ ᱛᱮ ᱟᱹᱰᱤ ᱢᱟᱨᱟᱝ, ᱟᱵᱚᱣᱟᱜ ᱦᱚᱸ ᱡᱟᱦᱟᱸ ᱞᱮᱠᱟ ᱜᱤᱱᱤᱡᱽ ᱵᱩᱠ ᱨᱮᱠᱚᱨᱰ ᱨᱮ ᱥᱟᱢᱤᱞ ᱫᱟᱲᱮᱭᱟᱜᱼᱟ ᱟᱵᱚᱣᱟᱜ ᱮᱱᱮᱡ ᱥᱮᱨᱮᱧ ᱦᱚᱸ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱵᱚᱭᱦᱟ ᱢᱤᱫ ᱮ ᱡᱚᱯᱲᱟᱣ ᱞᱮᱱᱟ, ᱡᱟᱦᱟᱸ ᱫᱚ ᱥᱟᱶᱛᱟ ᱥᱚᱢᱟᱡᱽ ᱤᱫᱤ ᱠᱟᱛᱮ ᱟᱹᱰᱤ ᱵᱮᱥ ᱩᱭᱦᱟᱹᱨ ᱫᱷᱟᱨᱟ ᱛᱟᱭ, ᱥᱟᱶᱛᱟ ᱥᱚᱢᱟᱡᱽ ᱤᱫᱤ ᱠᱟᱛᱮ ᱵᱷᱤᱰᱤᱭᱳ ᱠᱚᱦᱚᱸ ᱛᱮᱭᱟᱨ ᱫᱟᱭ᱾ ᱪᱚᱞᱚ, ᱟᱭᱢᱟ ᱟᱭᱢᱟ ᱥᱟᱨᱦᱟᱣ ᱵᱚᱭᱦᱟ, ᱱᱚᱝᱠᱟ ᱜᱮ ᱟᱨᱦᱚᱸ ᱟᱢᱟᱜ ᱡᱟᱦᱟᱸ ᱞᱟᱦᱟᱱᱛᱤ, ᱚᱱᱟ ᱠᱚ ᱞᱟᱦᱟᱱᱛᱤ ᱪᱟᱞᱟᱜ ᱛᱟᱢ ᱢᱟ, ᱟᱢᱟᱜ ᱠᱩᱠᱢᱩ ᱯᱩᱨᱟᱹᱜ ᱛᱟᱢ ᱢᱟ, ᱱᱚᱣᱟ ᱜᱮᱞᱮ ᱱᱮᱦᱚᱨᱚᱜᱼᱟ᱾ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱮᱱᱠᱷᱟᱱ ᱡᱚᱦᱟᱨ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱡᱟᱦᱟᱸ ᱧᱮᱧᱮᱞᱤᱭᱟᱹ ᱵᱚᱭᱦᱟ ᱢᱤᱥᱤ ᱠᱚ, ᱜᱚᱝᱠᱮ ᱠᱚ, ᱚᱱᱟ ᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱛᱤᱱᱟᱹᱜ ᱴᱟ ᱵᱮᱥᱚᱜ ᱠᱟᱱᱟ, ᱵᱟᱝ ᱵᱮᱥᱚᱜ ᱠᱟᱱᱟ᱾